ᱦᱚᱨᱚᱢᱚᱨᱚ ᱜᱮᱭᱟᱢ? ᱤᱧ ᱢᱟ ᱱᱚᱣᱟ ᱟᱹᱰᱤ ᱢᱚᱴᱟᱣᱟᱹᱧ ᱦᱟᱨᱮ᱾ ᱟᱹᱰᱤ ᱨᱚᱜᱟ, ᱟᱹᱰᱤ ᱛᱚᱯᱚᱜ᱾ ᱟᱨ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱟᱸᱡᱚᱢᱟ, ᱛᱮᱦᱮᱧ ᱫᱚ ᱵᱟᱵᱚᱱ ᱧᱮᱞᱟ, ᱠᱷᱟᱹᱞᱤ ᱛᱮᱦᱮᱧ ᱫᱚᱵᱚᱱ ᱟᱸᱡᱚᱢᱟ ᱡᱮ ᱠᱮᱨᱟᱞᱟ ᱫᱤᱥᱚᱢ ᱨᱮ ᱠᱩᱲᱤ ᱠᱚᱲᱟ ᱚᱠᱟ ᱞᱮᱠᱟ ᱠᱚᱞ ᱨᱮᱠᱚᱨᱰᱤᱝ ᱛᱮᱠᱚ ᱜᱟᱞᱢᱟᱨᱟᱣ ᱠᱟᱱᱟ᱾ ᱛᱮᱦᱮᱧ ᱫᱚ ᱚᱱᱟᱜᱤᱧ ᱟᱸᱡᱚᱢ ᱦᱚᱪᱚ ᱵᱚᱱᱟ᱾ ᱟᱨ ᱟᱹᱰᱤ ᱤᱱᱴᱟᱨᱮᱥᱴᱤᱝ ᱦᱩᱭᱩᱜᱚᱜᱼᱟ ᱱᱟᱦᱟᱜ ᱱᱚᱣᱟ ᱵᱷᱤᱰᱤᱭᱳ ᱫᱚ᱾ ᱟᱨ ᱨᱮᱠᱚᱨᱰᱤᱝ ᱡᱮᱴᱟ ᱵᱚᱱ ᱟᱸᱡᱚᱢᱟ, ᱟᱹᱰᱤ ᱤᱱᱴᱟᱨᱮᱥᱴᱤᱝ ᱜᱮᱭᱟ, ᱴᱷᱤᱠ ᱜᱮᱭᱟ᱾ ᱛᱚ ᱚᱱᱟᱛᱤᱧ ᱢᱮᱱᱫᱟ ᱜᱟᱛᱮ ᱠᱚ, ᱡᱟᱦᱟᱸᱭ ᱡᱩᱫᱤ ᱜᱟᱛᱮ ᱠᱚ ᱱᱟᱣᱟ ᱜᱮᱯᱮ ᱛᱟᱦᱮᱱᱟ, ᱛᱟᱦᱚᱞᱮ ᱵᱷᱤᱰᱤᱭᱳ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ᱾ ᱟᱨ ᱚᱱᱟᱜᱤᱧ ᱱᱮᱦᱚᱨ ᱫᱟ ᱟᱯᱮ ᱠᱚᱴᱷᱮᱱ, ᱡᱩᱫᱤ ᱤᱧ ᱵᱟᱨᱟᱵᱟᱨᱤ ᱡᱟᱦᱟᱸᱭ ᱜᱚᱢᱠᱮ ᱠᱚᱯᱮ ᱛᱟᱦᱮᱱᱟ, ᱱᱚᱣᱟ ᱵᱷᱤᱰᱤᱭᱳ ᱫᱚ ᱟᱯᱮ ᱢᱚᱛᱚ ᱨᱮ ᱧᱮᱞ ᱯᱮ, ᱟᱨ ᱵᱟᱝᱠᱷᱟᱱ ᱫᱚ ᱦᱮᱰᱯᱷᱳᱱ ᱞᱟᱜᱟᱣ ᱠᱟᱛᱮ ᱧᱮᱞ ᱯᱮ, ᱟᱨ ᱵᱟᱝᱠᱷᱟᱱ ᱜᱟᱡᱟᱲ ᱥᱮᱫ ᱨᱮ ᱪᱟᱞᱟᱣ ᱠᱟᱛᱮ ᱧᱮᱞ ᱯᱮ, ᱴᱷᱤᱠ ᱜᱮᱭᱟ᱾ ᱟᱨ ᱚᱱᱟ ᱦᱚᱧ ᱢᱮᱱᱟ ᱡᱮ ᱤᱧᱨᱮᱱ ᱢᱤᱥᱨᱟ ᱜᱤᱫᱽᱨᱟᱹ ᱠᱚᱠᱚ ᱛᱟᱦᱮᱱ ᱠᱷᱟᱡ, ᱩᱱᱠᱩ ᱫᱚ ᱱᱚᱣᱟ ᱵᱷᱤᱰᱤᱭᱳ ᱫᱚ ᱟᱞᱚ ᱠᱚ ᱧᱮᱞ ᱢᱟ᱾ ᱟᱨ ᱠᱟᱹᱴᱤᱡ ᱜᱤᱫᱽᱨᱟᱹ ᱠᱚᱯᱮ ᱧᱮᱞ ᱠᱷᱟᱡ, ᱩᱱᱠᱩ ᱠᱚᱣᱟᱜ ᱦᱚᱸ ᱵᱟᱨᱚᱱ ᱜᱮᱭᱟ, ᱟᱞᱚᱯᱮ ᱧᱮᱞᱟ᱾ ᱠᱟᱨᱚᱱ ᱪᱮᱫᱟᱜ ᱥᱮ ᱠᱤᱪᱷᱩ ᱵᱟᱹᱲᱤᱡ ᱞᱮᱝᱜᱩᱭᱮᱡᱽ ᱦᱚᱸ ᱱᱚᱣᱟ ᱨᱮ ᱢᱮᱱᱟᱜᱼᱟ, ᱴᱷᱤᱠ ᱜᱮᱭᱟ᱾ ᱪᱚᱞᱚ ᱛᱟᱦᱚᱞᱮ ᱚᱱᱟ ᱠᱚᱞ ᱨᱮᱠᱚᱨᱰᱤᱝ ᱡᱮᱴᱟ ᱢᱮᱱᱟᱜᱼᱟ, ᱚᱱᱟ ᱵᱚᱱ ᱟᱸᱡᱚᱢ ᱠᱟᱜ ᱞᱮᱜᱮ᱾ ᱪᱮᱫ ᱥᱟᱱᱟᱧ ᱫᱚ? ᱥᱟᱱᱟ ᱪᱟᱵᱟᱭᱮᱱ ᱛᱟᱢᱟ᱾ ᱟᱢᱟᱜ ᱪᱮᱫ ᱵᱚᱞᱮ, ᱟᱢᱟᱜ ᱨᱟᱸᱜᱟᱜ ᱠᱟᱱ ᱛᱟᱢᱟ ᱯᱟᱥᱮ, ᱚᱱᱟ ᱴᱷᱤᱠ ᱵᱟᱢ ᱟᱹᱭᱠᱟᱹᱣ ᱫᱟ, ᱚᱱᱟᱛᱮ ᱢᱮᱱᱫᱟ ᱤᱧ ᱜᱚᱞᱯᱷᱚᱭᱟ᱾ ᱦᱮᱸ, ᱱᱤᱛᱚᱜ ᱮᱢ ᱵᱩᱡᱽ ᱠᱮᱫᱟ? ᱱᱤᱛᱚᱜ ᱤᱧ ᱵᱩᱡᱽ ᱠᱮᱫᱟ, ᱦᱟᱝ? ᱦᱮᱸ᱾ ᱟᱫᱚ ᱨᱟᱸᱜᱟᱣ ᱠᱟᱱ ᱛᱟᱢᱟ? ᱥᱟᱹᱨᱤᱱᱟᱜ᱾ ᱥᱟᱹᱨᱤᱱᱟᱜ? ᱥᱟᱹᱨᱤᱱᱟᱜ᱾ ᱛᱤᱱᱟᱹᱜ ᱤᱧᱪᱤ ᱜᱟᱱ? ᱟᱨᱮ ᱨᱚᱜᱟ, ᱠᱚᱲᱟ ᱦᱚᱲᱟᱜ ᱪᱮᱫ ᱞᱮᱠᱟ ᱛᱟᱦᱮᱱᱟ ᱚᱱᱠᱟ᱾ ᱡᱚᱛᱚ ᱠᱚᱲᱟ ᱦᱚᱲᱟᱜ ᱧᱮᱞ ᱢᱮ, ᱟᱸᱡᱚᱢ ᱢᱮ, ᱦᱮᱸ, ᱨᱩᱯ ᱜᱮ ᱡᱩᱫᱟᱹ ᱛᱟᱦᱮᱱ ᱛᱟᱠᱚᱣᱟ, ᱵᱟᱠᱤ ᱡᱚᱛᱚ ᱦᱚᱲᱟᱜ ᱤᱱᱠᱟ ᱜᱮ ᱛᱟᱦᱮᱱᱟ᱾ ᱚ, ᱡᱚᱛᱚ ᱦᱚᱲᱟᱜ ᱜᱮ ᱤᱱᱠᱟ ᱜᱮ ᱛᱟᱦᱮᱱᱟ, ᱨᱩᱯ ᱜᱮ ᱵᱚᱞᱮ ᱡᱩᱫᱟᱹ ᱛᱟᱦᱮᱱ ᱛᱟᱠᱚᱣᱟ, ᱦᱟᱝ? ᱦᱳᱭ, ᱦᱳᱭ, ᱪᱮᱦᱨᱟ ᱵᱚᱞᱮ ᱡᱩᱫᱟᱹ ᱛᱟᱦᱮᱱ᱾ ᱚᱠᱚᱭ ᱫᱚ ᱮᱥᱮᱞ ᱦᱮᱱᱟᱭᱟ, ᱚᱠᱚᱭ ᱫᱚ ᱦᱮᱸᱫᱮ ᱦᱮᱱᱟᱭᱟ, ᱚᱠᱚᱭ ᱫᱚ ᱯᱷᱮᱰ ᱦᱮᱱᱟᱭᱟ, ᱚᱠᱚᱭ ᱫᱚ ᱩᱥᱩᱞ ᱦᱮᱱᱟᱭᱟ, ᱚᱱᱟ ᱫᱚ ᱵᱚᱞᱮ ᱥᱚᱢᱟᱱ ᱜᱮ ᱛᱟᱦᱮᱱ ᱛᱟᱠᱚᱣᱟ? ᱦᱮᱸ, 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 ᱵᱟᱝ, ᱵᱟᱝ, ᱯᱷᱮᱰ ᱦᱚᱲᱟᱜ ᱫᱚ ᱵᱟᱝ ᱫᱚ ᱡᱩᱫᱟᱹ ᱜᱮ ᱛᱟᱦᱮᱱ ᱛᱟᱠᱚ, ᱢᱮᱱᱠᱷᱟᱱ ᱩᱥᱩᱞ ᱦᱚᱲᱟᱜ ᱫᱚ ᱟᱞᱚᱢ ᱢᱮᱱᱟ, ᱥᱟᱭᱞᱟ᱾ ᱦᱳᱭ, ᱩᱥᱩᱞ ᱦᱚᱲᱟᱜ ᱫᱚ ᱥᱟᱭᱞᱟ, ᱟᱫᱚ ᱟᱢ ᱫᱚ ᱩᱥᱩᱞ ᱜᱮᱭᱟᱢ? ᱤᱧ ᱯᱩᱨᱟᱹ ᱩᱥᱩᱞ, ᱯᱩᱨᱟᱹ᱾ ᱟᱫᱚ ᱟᱢ ᱢᱟ ᱡᱟᱦᱟᱸᱭ ᱫᱚ ᱨᱚᱜᱟ᱾ ᱢᱮᱱᱫᱟᱹᱧ ᱯᱩᱨᱟᱹ ᱟᱢ ᱢᱟ ᱩᱥᱩᱞ᱾ ᱟᱸᱡᱚᱢ, ᱟᱢ ᱢᱟ ᱟᱫᱚ ᱚᱱᱟ ᱨᱚᱜᱟ ᱟᱹᱰᱤ ᱡᱤᱞ᱾ ᱢᱚᱨᱚᱜ ᱢᱚᱨᱚᱜ ᱜᱮ ᱦᱟᱹᱲᱩᱵ ᱜᱚᱡ ᱜᱚᱫ ᱠᱟᱹᱧᱟᱢ ᱦᱟᱸᱜ᱾ ᱢᱚᱨᱚᱜ ᱢᱚᱨᱚᱜ ᱜᱮᱭᱟᱢ? ᱤᱧ ᱢᱟ ᱚᱱᱟ ᱨᱚᱜᱟ ᱟᱹᱰᱤ ᱢᱚᱴᱟᱣᱟᱹᱧ ᱦᱟᱨᱮ᱾ ᱟᱹᱰᱤ ᱨᱚᱜᱟ, ᱟᱹᱰᱤ ᱛᱚᱯᱚᱜ ᱟᱹᱧ ᱯᱟᱥᱮᱧ᱾ ᱦᱮᱸ, ᱟᱨ ᱟᱹᱰᱤ ᱢᱚᱴᱟᱣᱟᱹᱧ, ᱟᱨ ᱵᱚᱞᱮ ᱦᱟᱹᱨᱩᱵ ᱵᱟᱲᱟ ᱨᱮᱦᱚᱸ ᱮᱠᱟᱞᱛᱮ ᱱᱤᱭᱟᱹ ᱦᱚᱸ ᱟᱹᱰᱤ ᱞᱩᱜᱩᱫ, ᱟᱨ ᱪᱮᱫ ᱠᱚ ᱢᱮᱱᱟ ᱮᱱᱛᱮ᱾ ᱵᱟᱝ᱾ ᱡᱚᱛᱚ ᱜᱮ ᱢᱚᱴᱟ ᱜᱮᱭᱟ, ᱵᱚᱞᱮ ᱚᱱᱟ ᱪᱮᱫ ᱠᱚ ᱢᱮᱱᱟ, ᱠᱚᱲᱟᱢ ᱛᱮᱭᱟᱜ ᱦᱚᱸ ᱢᱚᱴᱟ ᱜᱮᱭᱟ᱾ ᱟᱭᱳ ᱵᱟᱵᱟ᱾ ᱤᱧ ᱫᱚ ᱯᱟᱥᱮᱡ ᱟᱹᱰᱤ ᱛᱚᱠᱚᱜ ᱤᱧ ᱢᱟᱨ ᱠᱮᱢᱟ᱾ ᱦᱮᱸ ᱛᱚ, ᱤᱧ ᱦᱚᱸ ᱵᱚᱞᱮ ᱪᱮᱫ ᱠᱚ ᱢᱮᱱᱟ, ᱵᱚᱞᱮ ᱩᱥᱩᱞ ᱜᱮᱭᱟᱢ ᱛᱚ, ᱡᱚᱛᱚ ᱜᱮ ᱩᱥᱩᱞ ᱜᱮ, ᱡᱚᱛᱚ ᱜᱮ ᱵᱚᱞᱮ ᱵᱟᱸᱫᱮ ᱦᱤᱲᱤᱧ ᱜᱮᱭᱟ᱾ ᱟᱫᱚ ᱵᱚᱞᱮ ᱟᱹᱰᱤ ᱢᱚᱡᱽ ᱵᱚᱞᱮ ᱤᱧ ᱟᱹᱭᱠᱟᱹᱣ ᱠᱮᱭᱟ ᱵᱚᱞᱮ ᱮᱱᱛᱮ᱾ ᱢᱟᱨ ᱠᱚᱨᱮ ᱦᱚᱸ᱾ ᱜᱚᱴᱟ ᱧᱤᱫᱟᱹ ᱠᱚ ᱩᱛᱩᱣᱟᱢ ᱠᱮᱭᱟ᱾ ᱟᱹᱰᱤ ᱦᱚᱸ ᱥᱤᱵᱤᱞᱟ᱾ ᱟᱹᱰᱤ ᱢᱚᱡᱟ᱾ ᱚᱠᱟ ᱨᱮᱞᱟᱝ ᱧᱟᱯᱟᱢᱟ? ᱛᱤᱥ ᱞᱟᱝ ᱧᱟᱯᱟᱢᱟ? ᱮᱱᱫᱚ ᱤᱧ ᱢᱟ ᱧᱟᱯᱟᱢ ᱥᱟᱱᱟᱧ ᱠᱟᱱᱟ ᱨᱮ᱾ ᱦᱤᱡᱩᱜ ᱢᱮ ᱨᱚᱜᱚ ᱟᱞᱮ ᱥᱮᱫ᱾ ᱦᱤᱡᱩᱜ ᱢᱮ᱾ ᱦᱤᱡᱩᱜ ᱢᱮ ᱟᱞᱮ ᱥᱮᱫ᱾ ᱟᱯᱮ ᱴᱷᱮᱱ ᱪᱟᱞᱟᱜᱼᱟ? ᱛᱟᱦᱞᱮ ᱠᱚᱞ ᱨᱮᱠᱚᱨᱰᱤᱝ ᱢᱟᱵᱚᱱ ᱟᱸᱡᱚᱢ ᱠᱮᱫᱟ, ᱛᱚ ᱪᱮᱫ ᱞᱮᱠᱟ ᱵᱩᱡᱷᱟᱹᱣ ᱮᱱᱟ? ᱟᱥᱚᱜ ᱠᱟᱹᱱᱟᱹᱧ ᱛᱟᱦᱞᱮ ᱯᱟᱥᱮᱡ ᱛᱷᱚᱲᱟ ᱜᱟᱱ ᱯᱟᱥᱮᱡ ᱯᱮ ᱠᱩᱥᱤ ᱠᱟᱱ ᱜᱮᱭᱟ ᱟᱨ ᱢᱚᱡᱽ ᱯᱮ ᱵᱩᱡᱷᱟᱹᱣ ᱠᱟᱜ ᱜᱮᱭᱟ᱾ ᱟᱨ ᱚᱱᱟᱜᱤᱧ ᱢᱮᱱᱟ, ᱱᱚᱣᱟ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ, ᱱᱚᱝᱠᱟ ᱜᱮ ᱟᱨᱚ ᱵᱷᱟᱞᱤ ᱵᱷᱟᱞᱤ ᱠᱚᱞ ᱨᱮᱠᱚᱨᱰᱤᱝ ᱤᱧ ᱟᱹᱜᱩᱭ ᱛᱟᱵᱚᱱᱟ ᱟᱨ ᱱᱟᱣᱟ ᱱᱟᱣᱟ ᱵᱷᱤᱰᱤᱭᱳ ᱦᱚᱸᱧ ᱟᱹᱜᱩᱭ ᱛᱟᱵᱚᱱᱟ, ᱧᱮᱞ ᱧᱟᱢᱟ ᱯᱮ᱾ ᱟᱨ ᱟᱭᱢᱟ ᱟᱭᱢᱟ ᱱᱤᱭᱩᱡᱽ, ᱟᱭᱢᱟ ᱨᱚᱠᱚᱢ ᱱᱤᱭᱩᱡᱽ, ᱟᱭᱢᱟ ᱨᱚᱠᱚᱢ ᱠᱷᱚᱵᱚᱨ ᱱᱚᱣᱟ ᱨᱮᱯᱮ ᱧᱟᱢᱟ ᱱᱟᱦᱟᱜ᱾ ᱚᱱᱟᱛᱤᱧ ᱢᱮᱱᱫᱟ, ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱴᱷᱤᱠ ᱜᱮᱭᱟ? ᱟᱨ ᱫᱟᱲᱮᱭᱟᱜ ᱠᱷᱟᱡ ᱯᱮ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾